ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱵᱟᱝᱛᱮ ᱡᱚᱠᱷᱚᱱ ᱠᱷᱮᱨᱣᱟᱞ ᱦᱚᱯᱚᱱ ᱠᱚ ᱢᱤᱫ ᱚᱠᱛᱮ ᱪᱷᱟᱹᱛᱤᱠ ᱥᱟᱞᱟᱜ ᱠᱚ ᱢᱮᱥᱟ ᱟᱫᱚᱜ ᱠᱟᱱ ᱛᱟᱦᱮᱸᱫ, ᱴᱷᱤᱠ ᱚᱱᱠᱟᱱ ᱚᱠᱛᱚ ᱨᱮ ᱠᱷᱮᱨᱣᱟᱞ ᱠᱚ ᱛᱟᱞᱟᱨᱮ ᱢᱤᱫ ᱵᱚᱸᱜᱟ ᱵᱟᱨᱟᱵᱟᱹᱨᱤ ᱠᱤᱱ ᱜᱚᱢᱠᱮ ᱢᱟᱹᱱᱢᱤ ᱪᱤᱱᱛᱮ ᱩᱯᱮᱞ ᱠᱟᱛᱮ ᱩᱱᱩᱢᱚᱜ ᱠᱟᱱ ᱡᱟᱹᱛᱤ ᱥᱟᱶᱛᱟ ᱠᱤᱱ ᱥᱮᱯᱮᱧ ᱨᱟᱠᱟᱵ ᱞᱮᱫᱟ᱾ ᱩᱱᱠᱤᱱ ᱜᱮ ᱟᱵᱚᱨᱮᱱ ᱯᱟᱹᱨᱥᱤ ᱥᱤᱧ ᱪᱟᱸᱫᱳ ᱯᱚᱱᱰᱤᱛ ᱨᱟᱹᱜᱷᱩᱱᱟᱛᱷ ᱢᱩᱨᱢᱩ ᱛᱤᱠᱤᱱ ᱫᱚ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮᱱᱟᱜ ᱰᱟᱦᱟᱨᱰᱤ ᱟᱛᱳ ᱨᱮ ᱜᱩᱨᱩ ᱜᱚᱢᱠᱮ ᱛᱟᱹᱠᱤᱱ ᱫᱚ ᱵᱟᱹᱭᱥᱟᱹᱠᱷ ᱠᱩᱱᱟᱹᱢᱤ ᱨᱮᱠᱤᱱ ᱡᱟᱱᱟᱢ ᱞᱮᱱᱟ᱾ ᱮᱸᱜᱟᱛ ᱧᱩᱛᱩᱢ ᱥᱚᱞᱢᱟ ᱢᱩᱨᱢᱩ ᱟᱨ ᱟᱯᱟᱛ ᱧᱩᱛᱩᱢ ᱫᱚ ᱥᱤᱫᱚ ᱢᱩᱨᱢᱩ ᱛᱟᱦᱮᱸ ᱠᱟᱱᱟ᱾ ᱨᱟᱹᱜᱷᱩᱱᱟᱛᱷ ᱢᱩᱨᱢᱩ ᱛᱤᱠᱤᱱ ᱫᱚ ᱦᱟᱨᱟ ᱧᱚᱜ ᱮᱱ ᱠᱷᱟᱱ ᱠᱤᱱ ᱜᱟᱹᱢᱵᱷᱟᱹᱨᱤᱭᱟᱹ ᱤᱛᱩᱱ ᱟᱥᱲᱟ ᱨᱮᱠᱚ ᱵᱷᱚᱨᱛᱤ ᱠᱮᱫ ᱠᱤᱱᱟ᱾ ᱚᱲᱟᱜ ᱨᱮᱢᱟ ᱟᱭᱳ ᱟᱲᱟᱝ ᱛᱮ ᱨᱚᱲ ᱟᱨ ᱥᱠᱩᱞ ᱨᱮᱢᱟ ᱩᱲᱤᱭᱟᱹ ᱛᱮ᱾ ᱚᱱᱟᱛᱮ ᱯᱩᱭᱞᱩ ᱯᱩᱭᱞᱩ ᱫᱚ ᱟᱹᱰᱤ ᱟᱸᱴ ᱜᱮᱭ ᱟᱹᱭᱠᱟᱹᱣᱮᱫ ᱛᱟᱦᱮᱸᱫ᱾ ᱚᱠᱟ ᱦᱚᱸ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱟᱡ ᱵᱟᱵᱟ ᱴᱷᱮᱱ ᱦᱚᱸᱭ ᱟᱹᱨᱡᱤᱭᱮᱫ ᱛᱟᱦᱮᱸᱫ, ᱵᱟᱝᱢᱟ ᱟᱡ ᱫᱚ ᱟᱫᱚ ᱥᱠᱩᱞ ᱛᱮ ᱵᱟᱝ ᱮ ᱪᱟᱞᱟᱜᱼᱟ᱾ ᱟᱫᱚ ᱩᱱ ᱠᱷᱚᱱ ᱜᱮ ᱢᱚᱱᱮ ᱨᱮᱫᱚ ᱨᱚᱲ ᱨᱮᱱᱟᱜ ᱚᱞ ᱞᱟᱹᱜᱤᱫ ᱛᱮᱛᱟᱝ ᱫᱚ ᱡᱟᱹᱥᱛᱤ ᱧᱚᱜ ᱮᱱ ᱛᱟᱭᱟ᱾ ᱫᱤᱱ ᱫᱤᱱ ᱛᱮ ᱢᱟᱨᱟᱝ ᱤᱫᱤᱭᱮᱱ ᱠᱷᱟᱱ ᱚᱞ ᱨᱮᱱᱟᱜ ᱛᱮᱛᱟᱝ ᱦᱚᱸ ᱛᱟᱭ ᱡᱟᱹᱥᱛᱤ ᱤᱫᱤᱭᱮᱱᱟ᱾ ᱚᱱᱟᱛᱮ ᱢᱤᱫ ᱫᱤᱱ ᱫᱚ ᱟᱵᱚᱨᱮᱱ ᱚᱱᱚᱞ ᱵᱚᱸᱜᱟ ᱵᱤᱫᱩ ᱪᱟᱸᱫᱟᱱ ᱛᱤᱠᱤᱱᱟᱜ ᱫᱤᱥᱟᱹᱭ ᱧᱟᱢ ᱠᱮᱜᱼᱟ᱾ LP ᱫᱚ ᱜᱟᱹᱢᱵᱷᱟᱹᱨᱤᱭᱟᱹ ᱚᱞᱚᱜ ᱟᱥᱲᱟ ᱠᱷᱚᱱ, UP ᱟᱨ ME ᱫᱚ ᱵᱚᱦᱚᱞᱫᱟ ᱚᱞᱚᱜ ᱟᱥᱲᱟ ᱠᱷᱚᱱ ᱜᱟᱱ ᱥᱟᱹᱛ ᱠᱟᱛᱮ ᱢᱮᱴᱨᱤᱠ ᱯᱟᱲᱦᱟᱣ ᱫᱚ ᱵᱟᱨᱤᱯᱟᱫᱟ ᱩᱱᱩᱥᱩᱞ ᱟᱥᱲᱟ ᱨᱮ ᱵᱤᱥᱮᱞᱮᱰ ᱠᱤᱱ ᱦᱟᱛᱟᱣ ᱠᱮᱜᱼᱟ᱾ ᱟᱨ 1924 ᱥᱟᱞ ᱨᱮ ᱨᱟᱹᱜᱷᱩᱱᱟᱛᱷ ᱢᱩᱨᱢᱩ ᱛᱟᱹᱠᱤᱱ ᱫᱚ ᱢᱮᱴᱨᱤᱠ ᱠᱤᱱ ᱥᱟᱹᱛ ᱠᱮᱜᱼᱟ᱾ ᱫᱤᱱ ᱫᱤᱱ ᱛᱮ ᱚᱞ ᱠᱚᱦᱚᱸ ᱠᱤᱱ ᱵᱮᱱᱟᱣ ᱥᱟᱹᱛ ᱞᱮᱜᱼᱟ ᱟᱨ 1925 ᱥᱟᱞ ᱨᱮ ᱫᱤᱥᱚᱢ ᱦᱚᱲ ᱠᱚ ᱥᱟᱢᱟᱝ ᱨᱮᱠᱤᱱ ᱩᱫᱩᱜ ᱥᱚᱫᱚᱨ ᱠᱮᱫᱟ᱾ ᱵᱟᱫᱟᱢ ᱛᱟᱹᱲᱤᱭᱟᱹ ᱟᱥᱲᱟ ᱨᱮ ᱢᱟᱪᱮᱛᱚᱜ ᱠᱟᱱ ᱚᱠᱛᱮ ᱵᱷᱟᱹᱵᱤ ᱞᱮᱫ ᱛᱟᱦᱮᱸᱫ ᱠᱤᱱ ᱡᱮ ᱵᱟᱝᱟ, ᱟᱵᱚ ᱠᱷᱮᱨᱣᱟᱞ ᱦᱚᱯᱚᱱ ᱠᱚ ᱵᱟᱹᱭ ᱵᱟᱹᱭ ᱛᱮ ᱢᱟᱞᱚᱴᱚᱜ ᱥᱮᱫ ᱠᱚ ᱥᱮᱱᱚᱜ ᱠᱟᱱᱟ᱾ ᱚᱠᱟ ᱞᱮᱠᱟ ᱨᱮᱵᱚᱱ ᱵᱟᱧᱪᱟᱣᱚᱜᱼᱟ, ᱚᱱᱟ ᱠᱤᱱ ᱨᱤᱠᱟᱹ ᱠᱮᱜᱼᱟ᱾ ᱚᱱᱟᱛᱮ ᱰᱨᱟᱢᱟ ᱯᱚᱛᱚᱵ ᱚᱞ ᱠᱤᱱ ᱮᱛᱚᱦᱚᱵ ᱠᱮᱜᱼᱟ᱾ ᱟᱹᱠᱤᱱᱟᱜ ᱯᱳᱭᱞᱳ ᱰᱨᱟᱢᱟ ᱯᱚᱛᱚᱵ ᱵᱤᱫᱩ ᱪᱟᱸᱫᱟᱱ, ᱚᱱᱟ ᱫᱚ ᱟᱹᱰᱤ ᱡᱟᱭᱜᱟ ᱨᱮᱠᱚ ᱩᱫᱩᱜ ᱞᱮᱫ ᱛᱟᱦᱮᱸᱫ᱾ ᱢᱟᱪᱮᱛ ᱠᱟᱹᱢᱤ ᱛᱩᱞᱩᱡ ᱟᱹᱠᱤᱱ ᱢᱟ ᱟᱹᱰᱤ ᱦᱟᱦᱟᱲᱟᱜ ᱠᱟᱹᱢᱤ ᱠᱚᱠᱤᱱ ᱠᱟᱹᱢᱤᱭᱮᱜᱼᱟ ᱢᱮᱱᱛᱮ ᱟᱥᱲᱟ ᱨᱤᱱᱤᱡ ᱵᱟᱝ ᱥᱮᱪᱮᱫ ᱪᱟᱱᱟᱞᱤᱭᱟᱹ ᱫᱚ ᱢᱤᱫ ᱫᱤᱱ ᱟᱥᱲᱟ ᱦᱤᱨᱤ ᱠᱤᱱ ᱦᱮᱡ ᱮᱱᱟ᱾ ᱟᱥᱲᱟ ᱠᱤᱱ ᱦᱤᱨᱤ ᱠᱮᱜᱼᱟ, ᱵᱷᱟᱹᱜᱤ ᱜᱮᱭᱟ᱾ ᱜᱤᱫᱽᱨᱟᱹ ᱠᱚ ᱵᱷᱟᱹᱜᱤ ᱜᱮᱠᱚ ᱯᱟᱲᱦᱟᱣᱚᱜ ᱠᱟᱱᱟ᱾ ᱟᱵᱚ ᱚᱞ ᱪᱤᱠᱤ ᱟᱨ ᱨᱟᱹᱜᱷᱩᱱᱟᱛᱷ ᱛᱤᱠᱤᱱᱟᱜ ᱛᱤ ᱛᱮ ᱵᱮᱱᱟᱣ ᱫᱷᱟᱲᱟᱯ ᱢᱮᱥᱤᱱ ᱧᱮᱞᱛᱮ ᱪᱟᱱᱟᱞᱤᱭᱟᱹ ᱛᱤᱠᱤᱱ ᱫᱚ ᱠᱷᱩᱵ ᱜᱮᱠᱤᱱ ᱨᱟᱹᱥᱠᱟᱹᱭᱮᱱᱟ᱾ ᱮᱠᱡᱤᱵᱤᱥᱚᱱ ᱨᱮ ᱩᱫᱩᱜ ᱦᱚᱪᱚᱭ ᱨᱮᱱᱟᱜ ᱡᱤᱢᱢᱟᱹ ᱦᱚᱸᱠᱤᱱ ᱦᱟᱛᱟᱣ ᱠᱮᱫᱼᱟ᱾ ᱫᱮᱣᱟᱱ ᱥᱟᱦᱮᱵᱽ ᱛᱤᱠᱤᱱ ᱜᱮᱠᱤᱱ ᱜᱚᱜ ᱠᱮᱫᱼᱟ᱾ ᱡᱷᱚᱛᱚ ᱠᱷᱚᱱ ᱵᱟᱨᱤᱯᱟᱫᱟ ᱨᱮ ᱢᱟᱨᱪ 1938 ᱥᱟᱞ ᱨᱮ ᱮᱠᱡᱤᱵᱤᱥᱚᱱ ᱨᱮ ᱚᱞ ᱪᱤᱠᱤ ᱟᱨ ᱛᱤ ᱛᱮᱭᱟᱜ ᱛᱮᱭᱟᱨ ᱫᱷᱟᱲᱟᱯ ᱢᱮᱥᱤᱱ ᱠᱚ ᱛᱟᱹᱠᱤᱱ ᱤᱫᱤᱭᱮᱱᱟ᱾ ᱥᱟᱢᱟᱱ ᱛᱟᱹᱠᱤᱱ ᱧᱮᱞ ᱛᱟᱭᱱᱚᱢ ᱢᱤᱫ ᱫᱤᱱ ᱫᱚ ᱯᱨᱚᱛᱟᱯ ᱪᱚᱱᱫᱨᱚ ᱵᱷᱚᱸᱡᱽ ᱫᱮᱣᱟᱱ ᱵᱷᱚᱸᱡᱽ ᱫᱤᱥᱚᱢ ᱢᱚᱦᱟᱨᱟᱡᱽ ᱨᱟᱹᱜᱷᱩᱱᱟᱛᱷ ᱛᱤᱠᱤᱱᱮ ᱫᱮᱼᱫᱮᱞᱟᱣᱟᱫ ᱠᱤᱱᱟ, ᱡᱮᱢᱚᱱ ᱚᱱᱟ ᱠᱚ ᱟᱹᱠᱤᱱ ᱥᱟᱢᱟᱝ ᱨᱮ ᱯᱟᱥᱱᱟᱣ ᱥᱟᱺᱦᱤᱡ ᱵᱩᱡᱷᱟᱹᱣ ᱦᱚᱪᱚ ᱠᱤᱱ ᱞᱟᱹᱜᱤᱫ ᱛᱮ᱾ ᱨᱟᱹᱜᱷᱩᱱᱟᱛᱷ ᱛᱤᱠᱤᱱ ᱦᱚᱸ ᱜᱟᱛᱮ ᱠᱚ ᱥᱟᱶ ᱥᱮᱱ ᱠᱟᱛᱮ ᱢᱚᱦᱟᱨᱟᱡᱽ ᱛᱤᱠᱤᱱ ᱵᱷᱟᱹᱜᱤ ᱥᱟᱺᱦᱤᱡ ᱠᱚ ᱵᱩᱡᱷᱟᱹᱣ ᱠᱟᱫ ᱠᱤᱱᱟ᱾ ᱢᱚᱦᱟᱨᱟᱡᱽ ᱛᱤᱠᱤᱱ ᱦᱚᱸ ᱵᱷᱟᱜᱮ ᱜᱮᱠᱤᱱ ᱵᱩᱡᱷᱟᱹᱣ ᱠᱮᱫᱼᱟ, ᱫᱤᱥᱚᱢ ᱨᱮ ᱪᱟᱞᱟᱜᱼᱟ ᱢᱮᱱᱛᱮ ᱦᱚᱸᱠᱤᱱ ᱢᱟᱱᱟᱣ ᱠᱮᱫᱼᱟ᱾ ᱠᱤᱪᱷᱩ ᱫᱤᱱ ᱛᱟᱭᱱᱚᱢ ᱠᱷᱟᱱ ᱜᱮ ᱨᱟᱹᱜᱷᱩᱱᱟᱛᱷ ᱛᱤᱠᱤᱱ ᱫᱚ ᱵᱟᱫᱟᱢᱛᱟᱹᱲᱤᱭᱟᱹ ᱛᱟᱞᱢᱟ ᱟᱥᱲᱟ ᱠᱷᱚᱱ ᱫᱚ ᱨᱟᱭᱨᱚᱝᱯᱩᱨ ᱩᱱᱩᱥᱩᱞ ᱟᱥᱲᱟ ᱛᱮᱠᱚ ᱩᱱᱩᱪᱟᱹᱲ ᱠᱟᱫ ᱠᱤᱱᱟ ᱟᱨ ᱯᱨᱚᱢᱳᱥᱚᱱ ᱦᱚᱸᱠᱚ ᱮᱢᱟᱫ ᱠᱤᱱᱟ᱾ ᱚᱲᱟᱜ ᱨᱮᱱᱟᱜ ᱟᱹᱰᱤ ᱮᱴᱠᱮᱴᱚᱬᱮ ᱤᱫᱤ ᱠᱟᱛᱮ ᱞᱚᱜᱚᱱ ᱜᱮ ᱪᱟᱹᱠᱨᱤ ᱵᱟᱹᱜᱤ ᱛᱮ ᱦᱩᱭᱟᱫ ᱠᱤᱱᱟ᱾ 1946 ᱥᱟᱞ ᱨᱮ ᱪᱟᱹᱠᱨᱤ ᱵᱟᱹᱜᱤ ᱠᱟᱛᱮ ᱚᱲᱟᱜ ᱨᱮᱠᱤᱱ ᱛᱟᱦᱮᱸᱭᱮᱱᱟ᱾ ᱚᱲᱟᱜ ᱨᱮ ᱛᱟᱦᱮᱸ ᱠᱟᱛᱮ ᱜᱮ ᱟᱹᱠᱤᱱ ᱫᱚ ᱠᱷᱮᱨᱣᱟᱲ ᱵᱤᱨ ᱰᱨᱟᱢᱟ ᱯᱚᱛᱚᱵ ᱠᱤᱱ ᱚᱞ ᱠᱮᱫᱼᱟ᱾ ᱟᱨᱦᱚᱸ ᱟᱭᱢᱟ ᱯᱚᱛᱚᱵ ᱠᱚᱠᱤᱱ ᱚᱞ ᱠᱮᱫᱼᱟ, ᱡᱮᱢᱚᱱ ᱚᱞ ᱪᱮᱢᱮᱫ, ᱮᱞᱠᱷᱟ ᱯᱚᱛᱚᱵ, ᱯᱟᱹᱨᱥᱤ ᱯᱚᱦᱟ, ᱞᱟᱠᱪᱟᱨ ᱥᱮᱨᱮᱧ, ᱥᱟᱨᱱᱟ ᱫᱷᱚᱨᱚᱢ ᱦᱤᱛᱟᱹᱞᱟᱹᱭ ᱟᱨ ᱵᱟᱝ ᱦᱤᱛᱟᱹᱞ, ᱫᱟᱲᱮ ᱜᱮ ᱫᱷᱚᱱ, ᱨᱚᱱᱚᱲ, ᱯᱟᱹᱨᱥᱤ ᱤᱛᱩᱱ, ᱯᱟᱹᱨᱥᱤ ᱫᱟᱨᱮ ᱟᱨ ᱥᱤᱫᱚ ᱠᱟᱹᱱᱦᱩ ᱠᱷᱮᱞᱳᱰ ᱯᱚᱛᱚᱵ ᱦᱚᱸᱠᱤᱱ ᱚᱞ ᱠᱮᱫᱼᱟ᱾ ᱟᱹᱠᱤᱱᱟᱜ ᱠᱟᱹᱢᱤ ᱧᱮᱞᱛᱮ ᱥᱟᱹᱨᱤᱜᱮ ᱮᱢ ᱮᱢ ᱡᱩᱭᱮᱞᱟᱨᱥ ᱯᱤᱜᱽ ᱦᱚᱸ ᱟᱹᱠᱤᱱ ᱫᱚ ᱜᱩᱨᱩ ᱜᱚᱢᱠᱮ ᱢᱮᱱᱛᱮ ᱜᱮᱭ ᱢᱟᱱᱟᱣ ᱞᱮᱫ ᱠᱤᱱ ᱛᱟᱦᱮᱸᱫ᱾ ᱯᱟᱴᱱᱟ ᱤᱭᱩᱱᱤᱵᱷᱟᱨᱥᱤᱴᱤ ᱥᱮᱱ ᱠᱷᱚᱱ ᱦᱚᱸ ᱰᱚᱠᱴᱚᱨᱮᱴ ᱞᱤᱴᱟᱨᱮᱪᱟᱨ ᱤᱱ ᱥᱟᱱᱛᱟᱞᱤ ᱩᱯᱟᱫᱷᱤ ᱠᱤᱱ ᱧᱟᱢ ᱞᱮᱫ ᱛᱟᱦᱮᱸᱫ᱾ ᱢᱟᱱᱚᱛᱟᱱ ᱡᱚᱭᱯᱟᱞ ᱥᱤᱝ, ᱨᱚᱧᱡᱤᱛ ᱥᱤᱝ ᱵᱟᱨᱦᱟ ᱟᱨ ᱢᱟᱨᱴᱤᱱ ᱳᱨᱟᱝ ᱛᱮᱠᱚ ᱡᱮᱛᱮ ᱜᱮ ᱟᱹᱠᱤᱱ ᱫᱚ ᱚᱞ ᱜᱩᱨᱩ ᱢᱮᱱᱛᱮ ᱠᱚ ᱢᱟᱱᱟᱣ ᱞᱮᱫ ᱠᱤᱱᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱳᱰᱤᱥᱟ ᱥᱚᱨᱠᱟᱨ ᱦᱚᱸ ᱚᱞᱪᱤᱠᱤ ᱡᱟᱱᱟᱢ ᱫᱟᱛᱟ ᱞᱮᱠᱟᱛᱮ ᱢᱟᱱᱟᱣ ᱟᱠᱟᱫ ᱠᱤᱱᱟ ᱟᱨ ᱚᱱᱟ ᱞᱮᱠᱟ ᱛᱮᱜᱮ ᱢᱟᱹᱱ ᱥᱟᱠᱟᱢ ᱦᱚᱸ 1978 ᱥᱟᱞ ᱨᱮᱭ ᱪᱟᱞ ᱟᱠᱟᱣᱟᱫ ᱠᱤᱱᱟ᱾ ᱵᱮᱝᱜᱚᱞ ᱥᱚᱨᱠᱟᱨ ᱦᱚᱸ ᱟᱹᱠᱤᱱ ᱫᱚ ᱚᱞᱪᱤᱠᱤ ᱡᱟᱱᱟᱢ ᱫᱟᱛᱟ ᱞᱮᱠᱟᱛᱮ ᱵᱷᱟᱹᱜᱤ ᱞᱮᱠᱟ ᱜᱮᱭ ᱢᱟᱱᱟᱣ ᱟᱠᱟᱫ ᱠᱤᱱᱟ᱾ ᱟᱨ ᱚᱱᱟ ᱞᱮᱠᱟ ᱛᱮᱜᱮ ᱵᱮᱝᱜᱚᱞ ᱯᱚᱱᱚᱛ ᱨᱤᱱᱤᱡ ᱥᱤᱨᱟᱹ ᱢᱚᱱᱛᱨᱤ ᱢᱟᱹᱱᱟᱱ ᱢᱟᱹᱱ ᱡᱳᱛᱤ ᱵᱚᱥᱩ ᱛᱤᱠᱤᱱ ᱫᱚ 1979 ᱥᱟᱞ ᱨᱮ ᱯᱩᱨᱩᱞᱤᱭᱟᱹ ᱡᱮᱞᱟ ᱨᱮᱱᱟᱜ ᱠᱮᱱᱵᱚᱱᱟ ᱢᱟᱴᱷ ᱨᱮ ᱦᱟᱡᱟᱨ ᱦᱟᱡᱟᱨ ᱦᱚᱲ ᱠᱚ ᱥᱟᱢᱟᱝ ᱨᱮ ᱢᱤᱫ ᱢᱟᱹᱱᱟᱱ ᱛᱟᱸᱵᱟ ᱯᱟᱴᱟ ᱠᱤᱱ ᱪᱟᱞ ᱟᱠᱟᱣᱟᱫ ᱠᱤᱱᱟ᱾ ᱚᱞ ᱜᱩᱨᱩ ᱜᱚᱢᱠᱮ ᱛᱤᱠᱤᱱ ᱫᱚ ᱫᱤᱱᱟᱹᱢ ᱦᱤᱞᱳᱜ ᱜᱮ ᱚᱠᱛᱚ ᱫᱚ ᱥᱟᱶᱛᱟ ᱠᱟᱹᱢᱤ ᱨᱮᱠᱤᱱ ᱠᱷᱮᱢᱟᱣᱮᱫ ᱛᱟᱦᱮᱸᱫ᱾ ᱥᱟᱶᱛᱟ ᱨᱮᱱᱟᱜ ᱠᱟᱹᱢᱤ ᱠᱟᱹᱢᱤ ᱛᱮᱜᱮ ᱚᱞ ᱜᱩᱨᱩ ᱜᱚᱢᱠᱮ ᱛᱤᱠᱤᱱ ᱫᱚ 1982 ᱥᱟᱞ ᱨᱮᱱᱟᱜ 1 ᱯᱷᱮᱵᱽᱨᱩᱣᱟᱨᱤ ᱚᱛᱮ ᱢᱟᱦᱟ ᱦᱤᱞᱳᱜ ᱠᱤᱱ ᱵᱚᱸᱜᱟ ᱫᱤᱥᱚᱢ ᱮᱱᱟ᱾ ᱥᱟᱹᱨᱤᱜᱮ ᱚᱞ ᱜᱩᱨᱩ ᱜᱚᱢᱠᱮ ᱛᱤᱠᱤᱱ ᱠᱤᱱ ᱵᱚᱸᱜᱟ ᱫᱤᱥᱚᱢ ᱟᱠᱟᱱᱟ, ᱢᱮᱱᱠᱷᱟᱱ ᱠᱷᱮᱨᱣᱟᱞ ᱥᱟᱶᱛᱟ ᱞᱟᱹᱜᱤᱫ ᱡᱟᱦᱟᱸ ᱠᱤᱱ ᱠᱟᱹᱢᱤ ᱦᱚᱴᱚ ᱟᱠᱟᱫᱟ, ᱚᱱᱟ ᱠᱷᱟᱹᱛᱤᱨ ᱠᱷᱮᱨᱣᱟᱞ ᱥᱟᱶᱛᱟ ᱫᱚ ᱟᱹᱠᱤᱱ ᱡᱟᱭᱡᱩᱜᱽ ᱡᱮᱣᱮᱫ ᱮ ᱫᱚᱦᱚ ᱠᱟᱹᱠᱤᱱᱟ᱾